22/4/2023, 28/4/2023, 5/2023, 5/2023᱾ ᱢᱟᱭᱟ ᱡᱟᱞᱟ ᱛᱮᱧ ᱡᱷᱟᱹᱞᱤ ᱟᱠᱟᱱ, ᱢᱤᱞᱚᱱ ᱢᱚᱱᱮ ᱛᱤᱧ ᱡᱚᱞᱚᱱ ᱟᱠᱟᱱ᱾ 7/5/2023᱾ ᱥᱟᱱᱟᱢ ᱠᱚᱜᱮ ᱡᱚᱦᱟᱨ, XYZ blogging YouTube channel ᱛᱮ᱾ ᱟᱨ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱵᱚ ᱦᱮᱡ ᱟᱠᱟᱱᱟ᱾ ᱟᱨ ᱱᱚᱣᱟ ᱵᱷᱤᱰᱤᱭᱳ ᱨᱮᱫᱚ ᱵᱚ ᱞᱟᱹᱭ ᱥᱚᱫᱚᱨᱟ ᱮᱯᱨᱤᱞ ᱢᱟᱥ ᱞᱟᱥᱴ ᱣᱤᱠ ᱨᱮᱱᱟᱜ ᱡᱟᱦᱟᱸ ᱛᱤᱱᱟᱹᱜ ᱜᱮ ᱯᱨᱳᱜᱨᱟᱢ ᱠᱚ ᱢᱮᱱᱟᱜᱼᱟ, ᱚᱱᱟ ᱥᱟᱶᱛᱮ ᱢᱮ ᱢᱟᱥ ᱯᱷᱟᱥᱴ ᱣᱤᱠ ᱨᱮ ᱡᱟᱦᱟᱸ ᱛᱤᱱᱟᱹᱜ ᱜᱮ ᱯᱨᱳᱜᱨᱟᱢ ᱠᱚ ᱢᱮᱱᱟᱜᱼᱟ, ᱚᱱᱟ ᱟᱨ ᱜᱤᱨᱟᱹ ᱥᱟᱠᱟᱢ ᱚᱠᱟ ᱠᱚᱨᱮᱱᱟᱜ ᱵᱚ ᱧᱟᱢ ᱟᱠᱟᱫ, ᱚᱱᱟ ᱠᱚᱜᱮ ᱱᱟᱦᱟᱜ ᱵᱚ ᱞᱟᱹᱭ ᱥᱚᱫᱚᱨ ᱟᱵᱚᱱ ᱠᱟᱱᱟ ᱱᱚᱣᱟ ᱵᱷᱤᱰᱤᱭᱳ ᱫᱟᱨᱟᱭ ᱛᱮ᱾ ᱯᱩᱭᱞᱩ ᱨᱮᱫᱚ 22/4/2023, ᱥᱤᱨᱯᱷᱟᱹ ᱥᱚᱲᱮᱡᱚᱢ, ᱟᱹᱛᱩ ᱡᱟᱹᱱᱩᱢ ᱜᱷᱩᱴᱩ᱾ ᱚᱱᱟ ᱯᱚᱨᱮ 28/4/2023, ᱟᱹᱛᱩ ᱠᱷᱚᱲᱤ ᱯᱟᱦᱟᱲᱤ, ᱥᱟᱨᱚᱥᱠᱚᱬᱟ, ᱢᱚᱭᱩᱨᱵᱷᱚᱸᱡᱽ, ᱥᱤᱨᱯᱷᱟᱹ ᱥᱚᱲᱮ ᱡᱚᱢ ᱥᱟᱶᱛᱮ ᱧᱤᱫᱟᱹ ᱟᱸᱜᱟ ᱵᱟᱠᱷᱨᱟ ᱥᱚᱨᱴ ᱰᱨᱟᱢᱟ ᱠᱚᱢᱯᱤᱴᱤᱥᱚᱱ᱾ ᱯᱨᱟᱭᱤᱡᱽ ᱞᱮᱠᱟᱛᱮ ᱢᱮᱱᱟᱜ ᱟᱠᱟᱫ 10,000, 8,000, 6,000, 4,000᱾ ᱚᱱᱟ ᱯᱚᱨᱮ 5/5/2023, ᱟᱹᱛᱩ ᱵᱟᱵᱟ ᱛᱤᱞᱚᱠ ᱭᱩᱛᱷ ᱠᱞᱟᱵᱽ, ᱛᱤᱞᱚᱠ ᱱᱚᱜᱚᱨ, ᱯᱚᱠᱷᱚᱨᱤᱭᱟᱹ, ᱠᱩᱞᱤᱭᱟᱱᱟ᱾ ᱞᱟᱜᱽᱬᱮ ᱮᱱᱮᱡ ᱦᱮᱯᱨᱟᱣ ᱮᱱᱴᱨᱤ ᱯᱷᱤ ᱞᱮᱠᱟᱛᱮ 800 ᱴᱟᱠᱟ, ᱯᱨᱟᱭᱤᱡᱽ ᱢᱮᱱᱟᱜᱼᱟ 8,000, 6,000, 4,000, 2,000 ᱴᱟᱠᱟ᱾ ᱚᱱᱟ ᱯᱚᱨᱮ 7/5/2023, ᱟᱹᱛᱩ ᱢᱩᱨᱩᱢᱰᱤ, ᱯᱳᱥᱴ ᱥᱩᱞᱟᱹᱭᱯᱟᱲ᱾ ᱚᱸᱰᱮ ᱦᱚᱸ ᱥᱤᱨᱯᱷᱟᱹ ᱥᱚᱲᱮ ᱡᱚᱢ ᱜᱮ ᱢᱮᱱᱟᱜᱼᱟ 7/5/2023 ᱦᱤᱞᱳᱜ᱾ ᱚᱱᱟ ᱯᱚᱨᱮ 5/5/2023, ᱟᱹᱛᱩ ᱵᱚᱲᱡᱟᱭᱫᱟᱱ ᱯᱩᱥᱤ, ᱛᱟᱞᱟ ᱯᱩᱠᱷᱨᱤ, ᱵᱟᱫᱟᱢ ᱯᱟᱦᱟᱲ, ᱡᱩᱣᱟᱹᱱ ᱡᱩᱢᱤᱫ ᱭᱩᱛᱷ ᱠᱞᱟᱵᱽ ᱦᱚᱛᱮᱛᱮ ᱢᱟᱜ ᱢᱚᱬᱮ ᱢᱟᱨᱟᱝ ᱫᱚᱥᱚᱱ ᱥᱤᱨᱯᱷᱟᱹ ᱥᱚᱲᱮ ᱡᱚᱢ ᱥᱟᱶᱛᱮ ᱰᱷᱟᱹᱵᱩᱞ ᱮᱱᱮᱡ ᱢᱮᱱᱟᱜ ᱟᱠᱟᱫᱼᱟ᱾ 5/5/2023 ᱢᱟᱜ ᱢᱚᱬᱮ ᱢᱟᱨᱟᱝ ᱫᱚᱥᱚᱱ, 6/5/2023 ᱥᱤᱨᱯᱷᱟᱹ ᱥᱚᱲᱮ ᱡᱚᱢ ᱟᱨ 7/5/2023 ᱰᱷᱟᱹᱵᱩᱞ ᱮᱱᱮᱡ ᱢᱮᱱᱟᱜᱼᱟ᱾ ᱟᱨ 6/5/2023 ᱧᱤᱫᱟᱹ ᱟᱸᱜᱟ ᱵᱟᱠᱷᱨᱟᱛᱮ ᱛᱤᱞᱠᱟᱹ ᱵᱟᱵᱟ ᱚᱯᱮᱨᱟ ᱠᱤᱱ ᱧᱮᱞ ᱦᱚᱪᱚ ᱵᱚᱱᱟ᱾ ᱯᱚᱛᱚᱵ ᱛᱟᱹᱠᱤᱱ ᱫᱚ ᱦᱩᱭᱩᱜ ᱠᱟᱱᱟ ᱢᱟᱭᱟ ᱡᱟᱞᱟ ᱛᱮᱧ ᱡᱷᱟᱹᱞᱤ ᱟᱠᱟᱱ, ᱢᱤᱞᱚᱱ ᱢᱚᱱᱮ ᱛᱤᱧ ᱡᱚᱞᱚᱱ ᱟᱠᱟᱱ᱾ ᱚᱱᱟ ᱯᱚᱨᱮ 9/5/2023, ᱟᱹᱛᱩ ᱛᱚᱞᱚᱠ ᱱᱟᱣᱟᱰᱤ ᱵᱤᱥᱚᱭ ᱢᱤᱫ ᱧᱤᱫᱟᱹ ᱞᱟᱜᱽᱬᱮ ᱮᱱᱮᱡ ᱦᱮᱯᱨᱟᱣ ᱢᱮᱱᱟᱜᱼᱟ᱾ ᱚᱱᱟ ᱯᱚᱨᱮ ᱟᱨᱦᱚᱸ 9/5/2023 ᱜᱮ ᱟᱹᱛᱩ ᱦᱩᱭᱩᱜ ᱠᱟᱱᱟ ᱴᱚᱭᱦᱟᱜ ᱜᱷᱩᱴᱩ, ᱥᱚᱸᱫᱷᱟᱲ, ᱜᱚᱨᱩ ᱢᱚᱭᱥᱟᱬᱤ᱾ ᱚᱸᱰᱮ ᱥᱤᱨᱯᱷᱟᱹ ᱥᱚᱲᱮ ᱡᱚᱢ ᱥᱟᱶᱛᱮ ᱰᱨᱟᱢᱟ ᱠᱚᱢᱯᱤᱴᱤᱥᱚᱱ ᱢᱮᱱᱟᱜᱼᱟ᱾ ᱚᱱᱟ ᱯᱚᱨᱮ 13/5/2023, ᱟᱹᱛᱩ ᱰᱩᱢᱩᱨᱰᱤᱦᱟᱹ ᱱᱩᱣᱟᱜᱟ ᱵᱤᱥᱚᱭ, ᱚᱸᱰᱮ ᱦᱚᱸ ᱥᱤᱨᱯᱷᱟᱹ ᱥᱚᱲᱮ ᱡᱚᱢ ᱢᱮᱱᱟᱜ ᱟᱠᱟᱫᱟ᱾ ᱚᱱᱟ ᱯᱚᱨᱮ 13/5/2023, ᱵᱟᱝᱠᱤᱯᱤᱞ ᱜᱟᱭᱟᱱ ᱜᱟᱶᱛᱟ, ᱯᱩᱠᱷᱩᱨᱤᱭᱟᱹ ᱥᱠᱩᱞ ᱴᱚᱞᱟ, ᱵᱞᱚᱠ ᱵᱤᱥᱚᱭ, ᱥᱩᱞᱮᱯᱟᱴ ᱰᱮᱢ ᱥᱩᱨ, ᱚᱸᱰᱮ ᱦᱚᱸ ᱧᱤᱫᱟᱹ ᱟᱸᱜᱟ ᱵᱟᱠᱷᱨᱟ ᱰᱨᱟᱢᱟ ᱠᱚᱢᱯᱤᱴᱤᱥᱚᱱ ᱢᱮᱱᱟᱜ ᱟᱠᱟᱫᱼᱟ᱾ ᱚᱱᱟ ᱯᱚᱨᱮ 6/5/2023 ᱟᱹᱛᱩ ᱠᱟᱹᱲᱤᱢᱟᱹᱴᱤ, ᱥᱚᱸᱫᱷᱟᱲ, ᱜᱚᱨᱩ ᱢᱚᱭᱥᱟᱬᱤ, ᱢᱟᱜ ᱢᱚᱬᱮ ᱢᱟᱨᱟᱝ ᱫᱚᱥᱚᱱ ᱥᱟᱶᱛᱮ ᱥᱯᱳᱨᱴᱥ ᱠᱚ ᱟᱨ ᱰᱨᱟᱢᱟ ᱠᱚᱢᱯᱤᱴᱤᱥᱚᱱ ᱠᱚ ᱢᱮᱱᱟᱜᱼᱟ᱾ ᱚᱱᱟ ᱯᱚᱨᱮ 5/5/2023 ᱟᱹᱛᱩ ᱠᱟᱹᱯᱩᱲᱤᱭᱟᱹ, 5/5/2023 ᱦᱤᱞᱳᱜ ᱫᱚ ᱥᱤᱨᱯᱷᱟᱹ ᱥᱚᱲᱮ ᱡᱚᱢ ᱟᱨ 6/5/2023 ᱫᱚ ᱨᱚᱰ ᱵᱩᱨᱩ ᱜᱤᱨᱟᱹ ᱥᱮᱸᱫᱽᱨᱟ ᱥᱟᱶᱛᱮ ᱧᱤᱫᱟᱹ ᱟᱸᱜᱟ ᱵᱟᱠᱷᱨᱟ ᱠᱷᱮᱞᱳᱰ ᱦᱮᱯᱨᱟᱣ᱾ ᱚᱱᱠᱟᱜᱮ 5/5/2023 ᱥᱤᱨᱯᱷᱟᱹ ᱥᱚᱲᱮ ᱡᱚᱢ ᱥᱟᱶᱛᱮ ᱥᱤᱸᱜᱟᱹᱲ ᱵᱮᱲᱟ ᱫᱚ ᱞᱟᱜᱽᱬᱮ ᱮᱱᱮᱡ ᱦᱮᱯᱨᱟᱣ ᱢᱮᱱᱟᱜᱼᱟ᱾ ᱟᱨ 6/5/2023 ᱨᱚᱰ ᱵᱩᱨᱩ ᱜᱤᱨᱟᱹ ᱥᱮᱸᱫᱽᱨᱟ ᱥᱟᱶᱛᱮ ᱧᱤᱫᱟᱹ ᱠᱷᱮᱞᱳᱰ ᱦᱮᱯᱨᱟᱣ ᱢᱮᱱᱟᱜ ᱟᱠᱟᱫᱟ᱾ ᱥᱯᱮᱥᱟᱞ ᱚᱸᱰᱮᱱᱟᱜ ᱢᱮᱱᱟᱜ ᱟᱠᱟᱫᱼᱟ, ᱥᱮᱸᱫᱽᱨᱟ ᱴᱟᱺᱰᱤ ᱨᱮ ᱢᱤᱥ ᱠᱟᱹᱯᱩᱲᱤᱭᱟᱹ ᱞᱟᱹᱜᱤᱫ ᱛᱮ ᱥᱯᱮᱥᱟᱞ ᱥᱤᱨᱯᱷᱟᱹ ᱢᱮᱱᱟᱜᱼᱟ ᱢᱮᱱᱛᱮ ᱠᱚ ᱜᱟᱶᱛᱟ ᱠᱚᱲᱟ ᱠᱚ ᱞᱟᱹᱭᱮᱫ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮ ᱵᱚ ᱢᱩᱪᱟᱹᱫᱟ᱾ ᱟᱨ ᱚᱠᱟ ᱠᱚᱨᱮ ᱪᱮᱫ ᱯᱨᱳᱜᱨᱟᱢ ᱠᱚ ᱢᱮᱱᱟᱜᱼᱟ, ᱡᱩᱫᱤ ᱵᱟᱹᱞᱤᱧ ᱞᱟᱹᱭ ᱥᱚᱫᱚᱨ ᱟᱠᱟᱫᱼᱟ, ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚ ᱯᱮ, ᱦᱤᱡᱩᱜ ᱠᱟᱱ ᱵᱷᱤᱰᱤᱭᱳ ᱨᱮ ᱚᱱᱟ ᱠᱚᱦᱚᱸ ᱵᱚ ᱞᱟᱹᱭ ᱥᱚᱫᱚᱨᱟ᱾ ᱢᱟ ᱛᱚᱵᱮ ᱡᱚᱦᱟᱨ᱾